ᱨᱚᱵᱤ ᱦᱟᱸᱥᱫᱟ ᱢᱤᱫᱴᱮᱱ ᱚᱱᱠᱟᱱᱟᱜ ᱧᱩᱛᱩᱢ ᱡᱟᱦᱟᱸ ᱫᱚ ᱥᱳᱥᱟᱞ ᱢᱤᱰᱤᱭᱟ ᱨᱮ ᱠᱟᱯᱷᱤ ᱡᱟᱹᱥᱛᱤ ᱴᱨᱮᱱᱰ ᱨᱮ ᱢᱮᱱᱟᱜᱼᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱨᱚᱵᱤ ᱦᱟᱸᱥᱫᱟ ᱚᱠᱚᱭ ᱠᱟᱱᱟᱭ ᱟᱨ ᱪᱮᱫ ᱠᱷᱟᱹᱛᱤᱨ ᱛᱮ ᱥᱳᱥᱟᱞ ᱢᱤᱰᱤᱭᱟ ᱨᱮ ᱱᱩᱭᱟᱜ ᱧᱩᱛᱩᱢ ᱩᱱᱟᱹᱜ ᱡᱟᱹᱥᱛᱤ ᱴᱨᱮᱱᱰ ᱨᱮ ᱢᱮᱱᱟᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ ᱦᱟᱭᱫᱨᱟᱵᱟᱫᱽ ᱨᱮ ᱥᱚᱱᱛᱳᱥ ᱴᱨᱚᱯᱷᱤ ᱨᱮᱱᱟᱜ ᱢᱤᱫᱴᱮᱱ ᱢᱮᱪ ᱦᱩᱭᱩᱜ ᱠᱟᱱ ᱛᱟᱦᱮᱱᱟ᱾ ᱟᱞᱟᱜᱽ ᱟᱞᱟᱜᱽ ᱥᱴᱮᱴ ᱨᱮᱱ ᱱᱚᱰᱮ ᱴᱤᱢ ᱠᱚ ᱯᱚᱦᱚᱸᱪᱟᱣ ᱞᱮᱱᱟ ᱟᱨ ᱚᱱᱠᱟ ᱜᱮ ᱣᱮᱥᱴ ᱵᱮᱝᱜᱚᱞ ᱠᱷᱚᱱ ᱦᱚᱸ ᱢᱤᱫᱴᱮᱱ ᱴᱤᱢ ᱠᱚ ᱯᱚᱦᱚᱸᱪᱟᱣ ᱞᱮᱱᱟ, ᱡᱟᱦᱟᱸ ᱴᱤᱢ ᱨᱮ ᱥᱟᱢᱤᱞ ᱞᱮ ᱛᱟᱦᱮᱸ ᱞᱮᱱᱟ ᱨᱚᱵᱤ ᱦᱟᱸᱥᱫᱟ᱾ ᱟᱨ ᱱᱚᱣᱟ ᱡᱟᱦᱟᱸ ᱢᱮᱱ ᱚᱯᱷ the match ᱠᱚ ᱜᱷᱳᱥᱤᱛ ᱠᱟᱫᱮᱭᱟ, ᱚᱱᱟ ᱫᱚ ᱨᱚᱵᱤ ᱦᱟᱸᱥᱫᱟ ᱜᱮᱠᱚ ᱜᱷᱳᱥᱤᱛ ᱠᱟᱫᱮᱭᱟ᱾ ᱟᱨ ᱥᱚᱱᱛᱳᱥ ᱴᱨᱚᱯᱷᱤ ᱡᱟᱦᱟᱸ ᱢᱮᱱᱟᱜᱼᱟ, ᱚᱱᱟ ᱫᱚ ᱣᱮᱥᱴ ᱵᱮᱝᱜᱚᱞ ᱨᱮᱱ ᱴᱤᱢ ᱠᱚ ᱡᱤᱛᱟᱹᱣ ᱠᱟᱱᱟ᱾ ᱱᱚᱣᱟ ᱚᱞ ᱳᱵᱷᱟᱨ ᱢᱮᱪ ᱨᱮ ᱨᱚᱵᱤ ᱦᱟᱸᱥᱫᱟ ᱫᱚ ᱡᱟᱦᱟᱸᱭ ᱢᱮᱱᱟ ᱴᱳᱴᱟᱞ 12 ᱜᱳᱞ ᱠᱮᱫᱟᱭ ᱟᱨ ᱯᱷᱟᱭᱱᱟᱞ ᱜᱳᱞ ᱦᱚᱸ ᱨᱚᱵᱤ ᱦᱟᱸᱥᱫᱟ ᱟᱜ ᱜᱮ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱥᱳᱥᱟᱞ ᱢᱤᱰᱤᱭᱟ ᱨᱮ ᱱᱩᱭᱟᱜ ᱧᱩᱛᱩᱢ ᱫᱚ ᱠᱟᱯᱷᱤ ᱡᱟᱹᱥᱛᱤ ᱴᱨᱮᱱᱰ ᱨᱮ ᱢᱮᱱᱟᱜᱼᱟ᱾ ᱟᱨ ᱡᱮᱭᱥᱮ ᱦᱤ ᱚᱸᱰᱮ ᱠᱷᱚᱱ ᱣᱮᱥᱴ ᱵᱮᱝᱜᱚᱞ ᱠᱚ ᱦᱮᱡ ᱮᱱᱟ, ᱣᱮᱥᱴ ᱵᱮᱝᱜᱚᱞ ᱮᱭᱟᱨᱯᱳᱨᱴ ᱨᱮ, ᱠᱳᱞᱠᱟᱛᱟ ᱮᱭᱟᱨᱯᱳᱨᱴ ᱨᱮ ᱡᱟᱦᱟᱸ ᱢᱮᱱᱟᱜᱼᱟ, ᱟᱭᱢᱟ ᱜᱟᱱ ᱢᱟᱨᱟᱝ ᱢᱟᱨᱟᱝ ᱱᱮᱛᱟ ᱟᱨ ᱟᱭᱢᱟ ᱦᱚᱲ ᱩᱱᱤ ᱥᱟᱹᱜᱩᱱ ᱫᱟᱨᱟᱢᱮ ᱞᱟᱹᱜᱤᱫ ᱠᱚ ᱯᱚᱦᱚᱸᱪᱟᱣ ᱮᱱᱟ᱾ ᱜᱟᱛᱮ ᱠᱚ, ᱪᱮᱫᱟᱜ ᱵᱟᱠᱚ ᱥᱟᱹᱜᱩᱱ ᱫᱟᱨᱟᱢᱮᱭᱟ? ᱪᱮᱫᱟᱜ ᱥᱮ ᱩᱱᱤ ᱠᱟᱹᱢᱤ ᱜᱮ ᱱᱚᱝᱠᱟᱱᱟᱜ ᱮ ᱠᱟᱹᱢᱤ ᱠᱟᱫᱟ᱾ ᱜᱟᱛᱮ ᱠᱚ, ᱟᱜᱟᱨ ᱱᱩᱭᱟᱜ ᱯᱷᱮᱢᱤᱞᱤ ᱵᱮᱠᱜᱨᱟᱣᱩᱱᱰ ᱠᱮ ᱵᱟᱨᱮ ᱛᱮᱵᱚᱱ ᱵᱟᱲᱟᱭ ᱠᱷᱟᱡ ᱫᱚ, ᱟᱡ ᱵᱟᱵᱟ ᱫᱚ 6 ᱥᱟᱞ ᱞᱟᱦᱟ ᱨᱮᱜᱮ ᱜᱚᱡ ᱵᱟᱹᱜᱤᱭᱟᱜ ᱠᱚᱣᱟᱭ᱾ ᱟᱡ ᱟᱭᱳ ᱢᱮᱱᱟᱭᱟ ᱟᱨ ᱟᱡ ᱨᱮᱱ ᱣᱟᱭᱤᱯᱷ ᱢᱮᱱᱟᱭᱟ ᱟᱨ ᱢᱤᱫᱴᱮᱡ ᱜᱤᱫᱽᱨᱟᱹ ᱢᱮᱱᱟᱭ ᱛᱟᱭᱟ᱾ ᱟᱡ ᱟᱭᱳ ᱫᱚ ᱦᱟᱸᱰᱮ ᱱᱟᱰᱮ ᱠᱷᱟᱴᱟᱣ ᱠᱟᱛᱮ ᱱᱩᱭ ᱱᱚᱣᱟ ᱠᱷᱮᱞ ᱞᱟᱹᱜᱤᱫ ᱮ ᱥᱟᱯᱳᱨᱴ ᱠᱮᱫᱮᱭᱟ᱾ ᱟᱨ ᱱᱤᱛᱚᱜ ᱟᱡ ᱵᱟᱵᱟᱣᱟᱜ ᱡᱟᱦᱟᱸ ᱠᱩᱠᱢᱩ ᱛᱟᱦᱮᱸ ᱞᱮᱱᱟ, ᱚᱱᱟᱭ ᱯᱩᱨᱩᱱ ᱫᱟ᱾ ᱪᱮᱫᱟᱜ ᱥᱮ ᱟᱡ ᱵᱟᱵᱟᱣᱟᱜ ᱠᱩᱠᱢᱩ ᱛᱟᱦᱮᱸ ᱞᱮᱱᱟ ᱠᱤ ᱤᱧ ᱨᱮᱱ ᱡᱟᱦᱟᱸ ᱵᱮᱴᱟ ᱢᱮᱱᱟᱭᱟ, ᱩᱱᱤ ᱫᱚ ᱢᱤᱫ ᱫᱤᱱ ᱢᱟᱨᱟᱝ ᱯᱷᱩᱴᱵᱚᱞ ᱯᱞᱮᱭᱟᱨ ᱮ ᱵᱮᱱᱟᱜᱼᱟ᱾ ᱟᱨ ᱚᱱᱟ ᱠᱩᱠᱢᱩ ᱯᱩᱨᱟᱹ ᱞᱟᱹᱜᱤᱫ ᱛᱮ ᱟᱡ ᱵᱟᱵᱟ ᱢᱟᱛᱚ ᱵᱟᱹᱱᱩᱭᱟ, ᱞᱮᱠᱤᱱ ᱟᱡ ᱜᱚᱜᱚ ᱩᱱᱤ ᱥᱚᱸᱜᱮ ᱨᱮ ᱢᱮᱱᱟᱭᱟ ᱟᱨ ᱟᱡ ᱜᱚᱜᱚ ᱦᱟᱨ ᱥᱚᱢᱵᱷᱚᱵ ᱮ ᱯᱨᱚᱭᱟᱥ ᱠᱮᱫᱟ ᱠᱤ ᱱᱚᱣᱟ ᱡᱟᱦᱟᱸ ᱩᱱᱤᱭᱟᱜ ᱠᱩᱠᱢᱩ ᱢᱮᱱᱟᱜᱼᱟ, ᱱᱚᱣᱟ ᱠᱩᱠᱢᱩᱧ ᱯᱩᱨᱟᱹᱣ ᱛᱟᱭᱟ᱾ ᱟᱨ ᱱᱤᱛᱚᱜ ᱯᱷᱟᱭᱱᱟᱞᱤ ᱩᱱᱠᱩ ᱥᱚᱱᱛᱳᱥ ᱴᱨᱚᱯᱷᱤ ᱠᱚ ᱡᱤᱛᱟᱹᱣ ᱦᱚᱪᱚ ᱠᱟᱱᱟ ᱣᱮᱥᱴ ᱵᱮᱝᱜᱚᱞ ᱨᱮᱱ ᱴᱤᱢ᱾ ᱟᱨ ᱱᱚᱣᱟ ᱡᱟᱦᱟᱸ ᱣᱤᱱᱟᱨ ᱴᱤᱢ ᱜᱷᱳᱥᱤᱛ ᱠᱟᱛᱮ ᱵᱮᱝᱜᱚᱞ ᱨᱮᱱ ᱡᱟᱦᱟᱸᱭ ᱢᱩᱠᱷᱭᱚᱢᱚᱱᱛᱨᱤ ᱢᱮᱱᱟᱭᱟ ᱢᱚᱢᱚᱛᱟ ᱵᱟᱱᱟᱨᱡᱤ, ᱩᱱᱤ ᱡᱟᱦᱟᱸ ᱛᱤᱱᱟᱹᱜ ᱜᱮ ᱚᱱᱟ ᱠᱷᱮᱞ ᱨᱮᱠᱚ ᱪᱟᱞᱟᱣ ᱞᱮᱱᱟ, ᱥᱚᱱᱛᱳᱥ ᱴᱨᱚᱯᱷᱤ ᱡᱟᱦᱟᱸ ᱛᱤᱱᱟᱹᱜ ᱜᱮᱠᱚ ᱡᱤᱛᱟᱹᱣ ᱠᱟᱛᱮ ᱠᱚ ᱦᱮᱡ ᱠᱟᱱᱟ, ᱡᱚᱛᱚ ᱦᱚᱲ ᱜᱚᱨᱢᱮᱱᱴ ᱡᱚᱵ ᱮ ᱮᱢᱟᱣ ᱠᱚᱣᱟ, ᱱᱚᱝᱠᱟᱭ ᱜᱷᱳᱥᱱᱟ ᱟᱠᱟᱫᱼᱟ᱾ ᱟᱯᱮ ᱟᱭᱢᱟ ᱜᱟᱱ ᱱᱤᱭᱩᱡᱽ ᱠᱮ ᱢᱟᱫᱷᱭᱚᱢ ᱛᱮ ᱭᱟ ᱛᱚ ᱟᱭᱢᱟ ᱜᱟᱱ ᱭᱩᱴᱤᱭᱩᱵ ᱵᱷᱤᱰᱤᱭᱳ ᱭᱟ ᱛᱚ ᱥᱳᱥᱟᱞ ᱢᱤᱰᱤᱭᱟ ᱠᱮ ᱢᱟᱫᱷᱭᱚᱢ ᱛᱮ ᱯᱮ ᱧᱮᱞ ᱪᱩᱠᱟᱹᱣ ᱟᱠᱟᱫ ᱜᱮᱭᱟ᱾ ᱜᱟᱛᱮ ᱠᱚ, ᱱᱚᱣᱟ ᱠᱟᱹᱦᱱᱤ ᱞᱟᱹᱭ ᱨᱮᱱᱟᱜ ᱫᱚ ᱪᱮᱫ ᱢᱚᱛᱞᱚᱵ ᱢᱮᱱᱟᱜᱼᱟ? ᱡᱟᱦᱟᱸ ᱛᱤᱱᱟᱹᱜ ᱜᱮ ᱟᱵᱚ ᱥᱟᱱᱛᱟᱲ ᱟᱹᱫᱤᱵᱟᱹᱥᱤ ᱢᱮᱱᱟᱜ ᱠᱚᱣᱟ, ᱟᱹᱰᱤ ᱢᱚᱡᱽ ᱢᱚᱡᱽ ᱯᱞᱮᱭᱟᱨ ᱢᱮᱱᱟᱜ ᱠᱚᱣᱟ, ᱴᱮᱞᱮᱱᱴ ᱴᱮᱞᱮᱱᱴ ᱯᱞᱮᱭᱟᱨ ᱢᱮᱱᱟᱜ ᱠᱚᱣᱟ, ᱞᱮᱠᱤᱱ ᱩᱱᱠᱩ ᱫᱚ ᱠᱩᱪ ᱥᱚᱢᱚᱭ ᱛᱟᱠ ᱜᱮᱠᱚ ᱠᱷᱮᱞ ᱠᱟᱱᱟ, ᱩᱥᱠᱮ ᱵᱟᱫ ᱦᱟᱺᱰᱤ ᱧᱩ ᱨᱮ, ᱦᱟᱱᱟ ᱱᱟᱣᱟ ᱨᱮ ᱩᱱᱠᱩ ᱫᱚᱠᱚ ᱵᱮᱨᱵᱟᱫᱚᱜ ᱠᱟᱱᱟ᱾ ᱟᱜᱟᱨ ᱟᱯᱮ ᱜᱮ ᱡᱟᱦᱟᱱᱟᱜ ᱠᱟᱹᱢᱤ ᱯᱮ ᱠᱟᱹᱢᱤᱭᱟ, ᱛᱚ ᱞᱟᱜᱟᱱ ᱠᱮ ᱥᱟᱛᱷ ᱠᱟᱹᱢᱤ ᱛᱟᱵᱚᱱ ᱯᱮ, ᱢᱮᱦᱱᱚᱛ ᱠᱮ ᱥᱟᱛᱷ, ᱰᱮᱰᱤᱠᱮᱥᱚᱱ ᱠᱮ ᱥᱟᱛᱷ ᱠᱟᱹᱢᱤ ᱛᱟᱵᱚᱱ ᱯᱮ᱾ ᱪᱮᱫᱟᱜ ᱥᱮ ᱢᱮᱦᱱᱚᱛ ᱟᱨ ᱰᱮᱰᱤᱠᱮᱥᱚᱱ ᱫᱚ ᱢᱤᱫ ᱫᱤᱱ ᱟᱵᱚ ᱚᱱᱠᱟᱱᱟᱜ ᱢᱩᱠᱟᱢ ᱨᱮ ᱯᱳᱸᱣᱪᱷᱟᱣᱮᱫ ᱵᱚᱱᱟ ᱥᱮ, ᱡᱟᱦᱟᱸ ᱨᱮ ᱟᱵᱚ ᱥᱣᱟᱜᱚᱛ ᱞᱟᱹᱜᱤᱫ, ᱟᱵᱚ ᱣᱮᱞᱠᱟᱢ ᱞᱟᱹᱜᱤᱫ ᱟᱵᱚᱣᱟᱜ ᱨᱟᱡᱽ ᱨᱮᱱ ᱢᱩᱠᱷᱭᱚᱢᱚᱱᱛᱨᱤ, ᱟᱵᱚᱨᱮᱱ ᱫᱮᱥ ᱨᱮᱱ ᱯᱨᱚᱫᱷᱟᱱ ᱢᱚᱱᱛᱨᱤ ᱦᱚᱸ ᱯᱳᱸᱣᱪᱷᱟᱣ ᱫᱟᱲᱮᱭᱟᱜᱼᱟ᱾ ᱞᱮᱠᱤᱱ ᱟᱵᱚᱣᱟᱜ ᱰᱮᱰᱤᱠᱮᱥᱚᱱ ᱚᱱᱟ ᱞᱮᱵᱮᱞ ᱨᱮᱱᱟᱜ ᱛᱟᱦᱮᱱ ᱪᱟᱹᱦᱤ᱾ ᱛᱟᱵ ᱜᱟᱛᱮ ᱠᱚ, ᱟᱜᱟᱨ ᱡᱟᱦᱟᱸ ᱛᱤᱱᱟᱹᱜ ᱜᱮ ᱟᱯᱮ ᱯᱷᱩᱴᱵᱚᱞ ᱞᱟᱵᱷᱟᱨ ᱢᱮᱱᱟᱜ ᱯᱮᱭᱟ ᱥᱮ ᱡᱟᱦᱟᱸ ᱜᱮ ᱡᱟᱦᱟᱸᱴᱟᱜ ᱯᱷᱤᱞᱰ ᱨᱮ ᱢᱮᱱᱟᱜ ᱯᱮᱭᱟ, ᱵᱟᱥ ᱟᱯᱮ ᱰᱮᱰᱤᱠᱮᱥᱚᱱ ᱠᱮ ᱥᱟᱛᱷ ᱢᱮᱦᱱᱚᱛ ᱛᱟᱵᱚᱱ ᱯᱮ ᱟᱨ ᱠᱳᱥᱤᱥ ᱛᱟᱵᱚᱱ ᱯᱮ ᱡᱟᱦᱟᱸᱴᱟᱜ ᱯᱷᱤᱞᱰ ᱨᱮ ᱢᱮᱱᱟᱜ ᱯᱮᱭᱟ ᱚᱱᱟᱨᱮ 110% ᱟᱯᱮᱭᱟᱜ ᱵᱷᱟᱜᱤᱫᱟᱨᱤ ᱛᱟᱦᱮᱱ ᱪᱟᱹᱦᱤ᱾ ᱛᱟᱵ ᱜᱮ ᱟᱯᱮ ᱞᱟᱦᱟ ᱥᱮᱫ ᱯᱮ ᱵᱟᱲᱦᱟᱣ ᱫᱟᱲᱮᱭᱟᱜᱼᱟ ᱟᱨ ᱢᱤᱫ ᱫᱤᱱ ᱟᱹᱰᱤ ᱢᱟᱨᱟᱝ ᱢᱩᱠᱟᱢ ᱯᱮ ᱦᱟᱹᱥᱤᱞ ᱫᱟᱲᱮᱭᱟᱜ ᱛᱟᱵᱚᱱᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱡᱟᱫᱟ ᱜᱟᱱᱤᱧ ᱨᱚᱲ ᱞᱮᱠᱷᱟᱱ ᱦᱟᱸᱜ ᱯᱮ ᱢᱮᱱᱟ ᱟᱭᱢᱟ ᱜᱟᱱ ᱢᱳᱴᱤᱵᱷᱮᱥᱚᱱ ᱮᱢ ᱮᱢ ᱠᱮᱫᱟ᱾ ᱛᱚ ᱱᱤᱛᱚᱜ ᱫᱚ ᱢᱳᱴᱤᱵᱷᱮᱥᱚᱱ ᱨᱮᱱᱟᱜ ᱴᱟᱭᱤᱢ ᱫᱚ ᱵᱟᱝ ᱠᱟᱱᱟ᱾ ᱢᱳᱴᱤᱵᱷᱮᱥᱚᱱ ᱠᱷᱩᱫ ᱟᱯᱱᱟᱨᱟᱜ ᱡᱤᱣᱤ ᱨᱮ ᱛᱟᱦᱮᱱ ᱪᱟᱹᱦᱤ, ᱛᱟᱵ ᱜᱮ ᱟᱵᱚ ᱵᱚᱱ ᱰᱮᱵᱷᱞᱚᱯ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱮᱡ ᱥᱮᱴᱮᱨᱚᱜ ᱠᱟᱱᱟ ᱦᱟᱸᱜ᱾ ᱢᱟ ᱮᱱᱠᱷᱟᱱ ᱡᱚᱦᱟᱨ᱾